जो स्टेट था, राज्य था, हम लोगों को मयूरभंज वही गड़जात राज्य चाहिए। हम लोगों का वही राज्य चाहिए। लाल आदमी ने आज मयूरभंज को टुकड़ा टुकड़ा करने के लिए आज प्रयास किए हैं। यहाँ को डिवाइड करने के लिए आज वो लोगों एक दाबी पत्र दिए हैं। फिफ्थ शेड्यूल अंचल का ये आदिवासी का अंचल है। अंग्रेजों को ये आदिवासी ही पहले भगा दिए हैं। अब तुम लोग आए हैं बाहर से रिफ्यूजी करके। ᱠᱚ ᱱᱚᱰᱮ ᱠᱚ ᱦᱮᱡ ᱟᱠᱟᱱᱟ, ᱩᱱᱠᱩ ᱛᱟᱦᱮᱸ ᱨᱮᱭᱟᱜ ᱦᱚᱠ ᱵᱟᱹᱱᱩᱜ ᱟᱱᱟ᱾ ᱡᱚᱵᱚᱨᱫᱚᱥᱛᱤ ᱩᱱᱠᱩ ᱨᱮᱲᱮᱫ ᱠᱟᱛᱮ ᱵᱚᱞᱚ ᱠᱟᱛᱮ ᱢᱮᱱᱟᱜ ᱠᱚᱣᱟ᱾ ᱱᱩᱠᱩ ᱥᱚᱨᱠᱟᱨ ᱫᱚ ᱱᱚᱝᱠᱟᱱ ᱜᱮ, ᱱᱩᱭ ᱛᱤᱥ ᱨᱮᱦᱚᱸ ᱱᱚᱝᱠᱟ ᱵᱟᱭ ᱟᱸᱡᱚᱢᱟ᱾ ᱛᱤᱥᱚᱜ ᱡᱩᱫᱤ ᱵᱟᱭ ᱟᱸᱡᱚᱢᱟ, ᱩᱱᱤ ᱫᱚ ᱠᱚᱲᱟᱢ ᱜᱷᱟᱹᱨ ᱧᱮᱞ ᱛᱮᱞᱮ ᱢᱟᱜ ᱟᱭᱟ᱾ ᱤᱭᱟᱹ ᱦᱩᱞ ᱦᱩᱭ ᱞᱮᱱ ᱛᱟᱦᱮᱸᱫ, ᱚᱱᱠᱟ ᱜᱮ ᱦᱩᱞ ᱦᱩᱭᱩᱜᱼᱟ᱾ ᱟᱨ ᱚᱱᱠᱟ ᱜᱮ ᱞᱟᱜᱟ ᱞᱟᱜᱟ ᱛᱮ ᱵᱟᱵᱚ ᱢᱟᱜ ᱞᱮᱠᱚ ᱠᱷᱟᱱ ᱛᱤᱥ ᱦᱚᱸ ᱵᱟᱝ ᱥᱚᱢᱟᱫᱷᱟᱱᱟ᱾ ᱡᱟᱦᱟᱸ ᱞᱮᱠᱟ ᱛᱮᱦᱮᱧ ᱱᱚᱣᱟ ᱵᱟᱹᱨᱯᱟᱫᱟ, ᱨᱟᱭᱨᱚᱝᱯᱩᱨ ᱵᱟᱨᱭᱟ ᱰᱤᱥᱴᱨᱤᱠᱴ ᱨᱮ ᱦᱟᱹᱴᱤᱧᱚᱜ ᱠᱟᱱᱟ᱾ ᱱᱚᱣᱟ ᱵᱟᱹᱨᱯᱟᱫᱟ ᱨᱮ ᱢᱤᱫᱴᱤᱡ ᱢᱚᱭᱩᱨᱵᱷᱚᱸᱡᱽ ᱠᱟᱱᱟ᱾ ᱱᱚᱣᱟ ᱢᱚᱭᱩᱨᱵᱷᱚᱸᱡᱽ ᱫᱚ ᱚᱱᱟ ᱡᱟᱦᱟᱸ ᱞᱮᱠᱟ ᱠᱚᱨᱚᱧᱡᱤᱭᱟᱹ ᱢᱮᱱᱟᱜᱼᱟ, ᱚᱱᱠᱟ ᱜᱮ ᱨᱟᱭᱨᱚᱝᱯᱩᱨ, ᱩᱫᱽᱲᱟᱹ, ᱚᱱᱠᱟ ᱵᱟᱹᱨᱯᱟᱫᱟ ᱢᱮᱱᱟᱜᱼᱟ᱾ ᱛᱮᱦᱮᱧ ᱱᱚᱣᱟ ᱢᱚᱭᱩᱨᱵᱷᱚᱸᱡᱽ ᱛᱮᱧ ᱦᱟᱹᱴᱤᱧ ᱞᱟᱹᱜᱤᱫ ᱥᱚᱲᱡᱚᱱᱛᱨᱚ ᱪᱟᱹᱞᱩ ᱟᱠᱟᱱᱟ᱾ ᱟᱨ ᱱᱚᱣᱟ ᱥᱚᱲᱡᱚᱱᱛᱨᱚ ᱠᱟᱹᱨᱤ ᱠᱚᱫᱚ ᱦᱩᱭᱩᱜ ᱠᱟᱱᱟ ᱥᱚᱨᱠᱟᱨ ᱫᱚ ᱵᱟᱝ ᱠᱟᱱᱟ, ᱢᱮᱱᱠᱷᱟᱱ ᱥᱚᱨᱠᱟᱨ ᱥᱟᱞᱟᱜ ᱢᱮᱥᱟ ᱟᱠᱟᱱ ᱮᱴᱟᱜ ᱜᱟᱛᱟᱠ ᱨᱤᱱ ᱦᱚᱲ, ᱡᱟᱦᱟᱸ ᱛᱤᱱᱟᱹᱜ ᱵᱟᱦᱨᱤᱭᱟᱹ ᱨᱤᱱ, ᱡᱟᱦᱟᱸ ᱛᱤᱱᱟᱹᱜ ᱮᱴᱟᱜ ᱜᱟᱛᱟᱠ ᱨᱤᱱ ᱠᱚ ᱦᱚᱲ ᱠᱚ ᱦᱮᱡ ᱟᱠᱟᱱᱟ᱾ ᱱᱚᱣᱟ ᱠᱚ ᱡᱟᱦᱟᱸ ᱞᱮᱠᱟ ᱫᱚᱠᱟᱱ ᱵᱟᱡᱟᱨ ᱡᱟᱦᱟᱸ ᱱᱚᱣᱟ ᱵᱚᱱ ᱧᱮᱞᱟ, ᱱᱚᱣᱟ ᱵᱟᱹᱨᱯᱟᱫᱟ ᱨᱮᱱᱟᱜ ᱫᱚᱠᱟᱱ ᱵᱟᱡᱟᱨ ᱥᱮ ᱮᱴᱟᱜ ᱡᱟᱦᱟᱸ ᱛᱤᱱᱟᱹᱜ ᱵᱟᱡᱟᱨ ᱟᱡᱟᱨ ᱠᱚ ᱢᱮᱱᱟᱜᱼᱟ ᱱᱚᱣᱟ ᱢᱚᱭᱩᱨᱵᱷᱚᱸᱡᱽ ᱨᱮ, ᱩᱱᱠᱩ ᱠᱚ ᱢᱤᱫᱴᱮᱱ ᱥᱚᱲᱡᱚᱱᱛᱨᱚ ᱠᱚ ᱪᱟᱹᱞᱩ ᱟᱠᱟᱫᱼᱟ᱾ ᱱᱚᱣᱟ ᱢᱚᱭᱩᱨᱵᱷᱚᱸᱡᱽ ᱵᱟᱨᱭᱟ ᱦᱟᱹᱴᱤᱧ ᱨᱮᱠᱚ ᱦᱟᱹᱴᱤᱧ ᱟᱠᱟᱫᱼᱟ᱾ ᱟᱨ ᱱᱚᱣᱟ ᱱᱤᱭᱩᱡᱽ ᱚᱱᱟ ᱦᱤᱱᱫᱤ ᱛᱮᱵᱚᱱ ᱦᱟᱛᱟᱣᱟ, ᱡᱟᱦᱟᱸ ᱞᱮᱠᱟ ᱫᱚ ᱮᱴᱟᱜ ᱜᱟᱛᱟᱠ ᱦᱚᱲ ᱦᱚᱸᱠᱚ ᱵᱩᱡᱷᱟᱹᱣ ᱫᱟᱲᱮᱭᱟᱜ ᱢᱟ, ᱱᱤᱛᱚᱜ ᱚᱱᱟ ᱠᱷᱟᱹᱛᱤᱨ ᱦᱤᱱᱫᱤ ᱛᱮ ᱵᱚᱱ ᱦᱟᱛᱟᱣᱟ ᱱᱚᱣᱟ ᱱᱤᱭᱩᱡᱽ ᱫᱚ ᱱᱟᱜ ᱥᱟᱱᱟᱢ ᱠᱚ ᱵᱟᱠᱷᱨᱟ ᱛᱮ᱾ कोऑर्डिनेशन कमेटी पार्षद पांडुराम गोमके है, तो सर, आपका पोजीशन? मेरा नाम पांडुराम हेम्ब्रम है, जिला पेसा ग्राम सभा कोऑर्डिनेशन कमेटी का सभापति हूँ। आज यहाँ महारैली है, तो किसके लिए, क्यों है? आज महारैली इसलिए है, जो मयूरभंज अखंडता को कुछ दलाल आदमी ने आज मयूरभंज को टुकड़ा टुकड़ा करने के लिए आज प्रयास किए हैं। तो इसीलिए आज हम लोगों ने जो अखंड मयूरभंज है, ये अखंड मयूरभंज को हम लोगों डिवाइड करने के लिए हम लोगों नहीं देंगे, क्योंकि ये 1949-50 में एक मर्जर एग्रीमेंट था इसका। ये एग्रीमेंट में लिखा हुआ था कि मयूरभंज का जो आदिवासी को, मूलवासी को जितना भी उन लोगों का अधिकार है, उन लोगों का अधिकार को हम नहीं छीनेंगे। उड़ीसा सरकार ये सब एग्रीमेंट किया था, लेकिन आज देखेंगे तो आज जो चीज ये लोगों किए हैं, बहुत गलत किए हैं। आज रायरंगपुर जिला करने के लिए ये लोगों कुछ आदमी, ये लोगों यहाँ बाहरी आदमी यहाँ को डिवाइड करने के लिए आज वो लोगों एक दाबी पत्र दिए हैं। इसीलिए आज हम लोगों जो जिला पेसा ग्राम सभा कोऑर्डिनेशन कमेटी का तरफ से और पांडुराम तरफ अगुवाई से आज, मेरा अगुवाई से आज ये जो मयूरभंज अखंडता को हम लोगों डिवाइड करने के लिए नहीं देंगे। जो आगे हम लोगों का मयूरभंज जो स्टेट था, राज्य था, हम लोगों को मयूरभंज वही गड़जात राज्य चाहिए, हम लोगों का वही राज्य चाहिए हम लोगों का। हम पूछना चाहते हैं, माने वो मयूरभंज तो फिफ्थ शेड्यूल ले रहा है, तो आदिवासी का राज है, हमारा दिसोम में हमारा राज, लेकिन क्यों वो जो आवाज जो उठा रहा है, जहाँ का मयूरभंज विभाजन करने के लिए, माने अदर स्टेट का आदमी इधर आके इधर उठा रहा है, जा, माने मयूरभंज को विभाजन करने के लिए, वो आदमी का आप क्या कहना चाहेंगे? कि ये जो आदिवासी सरलता का, आदिवासी छल कपट नहीं जानते हैं, वो लोग कूटनीति नहीं जानते हैं, इसीलिए वो लोग आदिवासी को ये देंगे, वो देंगे, अमुक हम लोगों का बेनिफिट होगा, वो होगा, ऐसे गलत मैसेज देके आज आदिवासी को जो गुमराह बना के रखा हुआ है, आज वो गुमराह बनाने के लिए आज नहीं चलेगा। आज जो आदिवासी संविधान का पंचम अनुसूची और संविधान का 13(3) क और पेसा आइन 1996 के तहत और आदिवासी का फंडामेंटल जितना भी राइट्स के तहत आज यहाँ का सब आज शिक्षित हुए हैं और सचेतन हुए हैं और आज वो लोग जान रहे हैं ये जो बाहर से आके का जो आदिवासी मूलवासी। और क्या कहना चाहेंगे जो जितना भी ᱮᱴᱟᱜ ᱜᱟᱛᱟᱠ में आए हैं, ये मयूरभंज को आए हैं, तो उस लोग ने आप चाह रहे जो ना वो मयूरभंज को अलग अलग डिस्ट्रिक्ट में भाग करेंगे, तो उन लोग का मैसेज क्या देना चाहेंगे आप? तो आज वो लोग देख रहा है, आज 1948 में आज जो हम लोगों ने डिवाइड किए हैं, कुछ बंगाल सरकार अंडर में दिए हैं, कुछ बिहार सरकार अंडर, कुछ मध्य प्रदेश, कुछ उड़ीसा में। आज वो लोग चाह रहे हैं आदिवासी का अस्तित्व आज खत्म करने के लिए ये प्रयास किए हैं वो लोग। ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱱᱚᱰᱮ ᱯᱟᱱᱰᱨᱟᱢ ᱜᱚᱢᱠᱮ ᱛᱟᱹᱠᱤᱱ ᱡᱟᱦᱟᱸ ᱞᱮᱠᱟ ᱠᱤᱱ ᱞᱟᱹᱭᱮᱫ ᱛᱟᱦᱮᱸᱫ, ᱢᱮᱱᱠᱷᱟᱱ ᱱᱚᱣᱟ ᱢᱤᱫᱴᱤᱡ ᱟᱹᱫᱤᱵᱟᱹᱥᱤ ᱠᱚ ᱪᱮᱫ ᱞᱮᱠᱟ ᱠᱚ ᱠᱷᱚᱛᱚᱢᱚᱜᱼᱟ, ᱚᱱᱟ ᱨᱮᱱᱟᱜ ᱢᱤᱫᱴᱤᱡ ᱟᱹᱰᱤ ᱢᱟᱨᱟᱝ ᱥᱚᱲᱚᱡᱚᱱᱛᱨᱚ ᱠᱚ ᱪᱟᱹᱞᱩ ᱟᱠᱟᱫᱟ᱾ ᱢᱮᱱᱠᱷᱟᱱ ᱛᱮᱦᱮᱧ ᱡᱩᱫᱤ ᱱᱚᱣᱟ ᱢᱚᱭᱩᱨᱵᱷᱚᱸᱡᱽ ᱫᱚ ᱢᱤᱫᱴᱤᱡ ᱟᱹᱰᱤ ᱟᱹᱫᱤᱵᱟᱹᱥᱤ ᱵᱚᱦᱩᱲ ᱚᱧᱪᱚᱞ ᱠᱟᱱᱟ ᱟᱨ ᱟᱹᱫᱤᱵᱟᱹᱥᱤ ᱜᱟᱛᱟᱠ ᱨᱮᱱ ᱦᱚᱲ ᱜᱮ ᱡᱟᱹᱥᱛᱤ ᱢᱮᱱᱟᱜ ᱠᱚᱣᱟ᱾ ᱱᱚᱣᱟ ᱡᱟᱦᱟᱸ ᱛᱤᱱᱟᱹᱜ ᱞᱟᱦᱟ ᱨᱮ ᱠᱟᱛᱷᱟ ᱵᱚᱞᱮ, ᱱᱚᱣᱟ ᱫᱚᱠᱟᱱ ᱵᱟᱡᱟᱨ ᱡᱟᱦᱟᱸ ᱛᱤᱱᱟᱹᱜ ᱟᱹᱫᱤᱵᱟᱹᱥᱤ ᱠᱚ ᱢᱮᱱᱟᱜ, ᱱᱩᱠᱩ ᱮᱴᱟᱜ ᱜᱟᱛᱟᱠ ᱨᱮᱱ ᱦᱚᱲ ᱠᱚ ᱢᱮᱱᱟᱜ ᱠᱚᱣᱟ, ᱱᱩᱠᱩ ᱫᱚ ᱱᱩᱠᱩ ᱜᱮᱠᱚ ᱪᱟᱦᱟᱭᱟ ᱡᱮ ᱱᱚᱣᱟ ᱢᱤᱫᱴᱤᱡ ᱢᱚᱭᱩᱨᱵᱷᱚᱸᱡᱽ ᱫᱚ ᱟᱞᱟᱜᱽ ᱛᱮ ᱢᱤᱫᱴᱤᱡ ᱟᱞᱟᱜᱽ ᱛᱮᱠᱚ ᱵᱮᱱᱟᱣᱟ᱾ ᱟᱨ ᱱᱚᱣᱟ ᱢᱚᱭᱩᱨᱵᱷᱚᱸᱡᱽ ᱫᱚ ᱵᱟᱝ ᱛᱟᱦᱮᱱᱟ, ᱡᱟᱦᱟᱸ ᱞᱮᱠᱟ ᱵᱟᱨᱤᱯᱟᱫᱟ ᱢᱤᱫᱴᱤᱡ ᱰᱤᱥᱴᱨᱤᱠᱴᱚᱜᱼᱟ ᱟᱨ ᱨᱟᱭᱨᱚᱝᱯᱩᱨ ᱢᱤᱫᱴᱤᱡ ᱰᱤᱥᱴᱨᱤᱠᱴᱚᱜᱼᱟ᱾ हमारे पास अभी इधर दुलाराम गोमके है, उसका भी हम बात नहीं बातचीत करेंगे। दुलाराम गोमके, आप क्या कहना चाहेंगे जो वो जो मयूरभंज में विभाजन हो रहा है, तो वो तो सरकार का, जहाँ सरकार का वो तो ये नहीं है, षड्यंत्र नहीं है। जितना भी अलग अलग देश में आए हैं, माने वो दुकान बाजार कर रहे हैं, उस लोग का षड्यंत्र है। आप क्या कहना चाहेंगे? ये सरकार बेवकूफ नहीं है। ये जो जितने लोग, ये जो बाहर का लोग डिमांड कर रहे हैं कि हम लोग को मयूरभंज डिस्ट्रिक्ट अलग करना है, सरकार इतना गलत नहीं है, इतना बेवकूफ नहीं है कि जो लोग डिमांड कर रहे हैं कि हम लोग मयूरभंज को अलग करेंगे। लेकिन इतना याद रखिए, जो लोग डिमांड करना चाहते हैं, वो लोग को मैं इतना बोलना चाहता हूँ कि ये आदिवासी का, ये जो फिफ्थ शेड्यूल अंचल का, ये आदिवासी का अंचल है। ये आदिवासी अंचल में जो डिस्ट्रिक्ट है मयूरभंज डिस्ट्रिक्ट, वो पता करना चाहिए, उन लोगों को मालूम होना चाहिए कि आदिवासी का एकता, आदिवासी का एक और आदिवासी का जो जुमिद है, वो जिंदगी भर बरकरार रहेगा। लेकिन ये मत सोचिए, अब जो बाहर का लोग आए हैं, जो जिसके नौकरी की तलाश में जो उन लोगों का जमीन को हड़पना, ये सब मत सोचना चाहिए उन लोगों को कि मत कोशिश कीजिए कि आदिवासी का जमीन हड़प करके जिंदगी भर यहीं रहेंगे। ये मत सोचिए, जिस दिन अंग्रेजों को ये आदिवासी ही पहले भगा दिए हैं, अब तुम लोग आए हैं बाहर से रिफ्यूजी करके। कहना चाहते हैं, माने वो मयूरभंज आदिवासी का एरिया है, लेकिन क्यों अलग करना चाहते हैं? माने दो डिस्ट्रिक्ट में क्या अलग करना क्यों चाहते हैं? वो जो अपने भारत देश में आए हो, जो अदर आदिवासी है, माने आदिवासी का जो लोग है, क्या कहना चाहेंगे? इसका मतलब ये जो वो लोग चाहते हैं कि मयूरभंज में बड़ा बड़ा कंपनी आए, बड़ा बड़ा कंपनी लेके वहाँ वो लोगों का रिजर्वेशन, कंपनी के लिए रिजर्वेशन नहीं चाहिए, लेकिन कंपनी अगर हो गया तो वो लोग बिना रिजर्वेशन से वो कंपनी के अंदर घुसेंगे, नौकरी करेंगे। ये सोच के ये डिस्ट्रिक्ट को भाग करना चाहते हैं। वो जो हमारा मरांग बुरु बोलते हैं, जो सिमलीपाल है, उसके नजर वही है, उनके अंदर है खनिज, वहाँ सोना है और भी हर किस्म का खनिज उधर है, जो खनिज भारत, इसका मतलब वर्ल्ड में नहीं मिलता, यही सिमलीपाल में वो खनिज है। वो खनिज उनके दिमाग में घुसे हैं, उसका हम खनन करके हड़प लेंगे। ये मत सोचना कि हमारा मारांग बुरु को हम लोग ऐसे ही दे देंगे, तुम्हारे हाथ में सौंप देंगे, ये मत सोचना। माने वो मयूरभंज को अलग करना चाहते हैं, तो उन आदमी को आप क्या कहना चाहेंगे? वो लोग को इतना अब बोलना चाहूंगा कि हमारा जिला परिषद ग्राम सभा कोऑर्डिनेशन कमेटी संगठन की तरफ से आइए, हम लोग के साथ मिलिए और ये जो हमारा मयूरभंज को हम लोग जितने हो सके तो ग्रेड करके बनाएंगे, उसी में आपकी सहयोग और उसी में ये मयूरभंज की भलाई है। यही उन लोगों को आह्वान करता हूँ और बहुत बहुत जिला परिषद ग्राम सभा कोऑर्डिनेशन कमेटी के सभी सदस्यों को मैं बहुत बहुत बधाई देता हूँ और बहुत बहुत स्वागत करता हूँ। ᱡᱟᱦᱟᱸ ᱞᱮᱠᱟ ᱟᱹᱫᱤᱵᱟᱹᱥᱤᱭᱟᱜ ᱢᱤᱫᱴᱮᱱ ᱱᱚᱣᱟ ᱢᱤᱫᱴᱮᱱ ᱮᱨᱤᱭᱟ ᱠᱟᱱᱟ, ᱡᱟᱦᱟᱸ ᱫᱚ ᱱᱚᱣᱟ ᱢᱚᱭᱩᱨᱵᱷᱚᱸᱡᱽ ᱫᱚ ᱟᱹᱫᱤᱵᱟᱹᱥᱤ ᱠᱚᱣᱟᱜ ᱢᱤᱫᱴᱤᱡ ᱫᱤᱥᱚᱢ ᱛᱟᱦᱮᱸ ᱞᱮᱱᱟ᱾ 1949 ᱥᱟᱹᱦᱤ ᱨᱮ ᱡᱟᱦᱟᱸ ᱞᱮᱠᱟ ᱢᱟᱨᱡᱟᱨ ᱮᱜᱽᱨᱤᱢᱮᱱᱴ ᱠᱟᱛᱮ ᱱᱚᱣᱟ ᱩᱰᱤᱥᱟ ᱥᱟᱞᱟᱜ ᱠᱚ ᱢᱮᱥᱟ ᱠᱮᱜᱼᱟ, ᱢᱮᱱᱠᱷᱟᱱ ᱩᱱ ᱡᱚᱦᱚᱜ ᱠᱷᱚᱱᱟᱜ ᱜᱮ ᱱᱚᱣᱟ ᱢᱤᱫᱴᱤᱡ ᱥᱚᱲᱡᱚᱱᱛᱨᱚ ᱟᱹᱰᱤ ᱜᱟᱱ ᱪᱟᱹᱞᱩ ᱟᱠᱟᱱᱟ᱾ ᱡᱟᱦᱟᱸ ᱞᱮᱠᱟ ᱱᱚᱣᱟ ᱢᱚᱭᱩᱨᱵᱷᱚᱸᱡᱽ ᱨᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱩᱱᱠᱩ ᱠᱚ ᱦᱟᱹᱴᱤᱧ ᱪᱟᱵᱟ ᱠᱚᱣᱟ᱾ ᱡᱟᱦᱟᱸ ᱞᱮᱠᱟ ᱟᱹᱫᱤᱵᱟᱹᱥᱤ ᱠᱚ ᱡᱩᱢᱤᱫᱚᱜᱼᱟ, ᱢᱮᱱᱠᱷᱟᱱ ᱦᱟᱹᱴᱤᱧ ᱦᱟᱹᱴᱤᱧ ᱨᱮᱜᱮ ᱛᱮᱦᱮᱧ ᱢᱮᱱᱟᱜ ᱠᱚᱣᱟ᱾ ᱚᱱᱠᱟ ᱞᱮᱠᱟᱛᱮ ᱱᱚᱰᱮ ᱤᱧ ᱥᱟᱞᱟᱜ ᱛᱮ ᱟᱨᱦᱚᱸ ᱚᱱᱠᱟ ᱜᱚᱢᱠᱮ ᱛᱟᱠᱚ ᱢᱮᱱᱟᱜ ᱠᱚᱣᱟ, ᱩᱱᱠᱩᱣᱟᱜ ᱠᱟᱛᱷᱟ ᱦᱚᱸᱵᱚᱱ ᱦᱟᱛᱟᱣᱟ᱾ ᱤᱧ ᱥᱟᱞᱟᱜ ᱛᱮ ᱱᱚᱰᱮ ᱢᱮᱱᱟᱜ ᱵᱟᱥᱠᱮ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱᱟᱜ ᱠᱟᱛᱷᱟ ᱵᱚᱱ ᱦᱟᱛᱟᱣᱟ᱾ ᱢᱟᱥᱮ ᱜᱚᱢᱠᱮ, ᱟᱹᱵᱤᱱᱟᱜ ᱧᱩᱛᱩᱢ ᱠᱟᱹᱴᱤᱡ ᱵᱤᱱ ᱞᱟᱹᱭᱟ? ᱟᱹᱞᱤᱧᱟᱜ ᱧᱩᱛᱩᱢ ᱠᱟᱱᱟ ᱢᱟᱱ ᱥᱚᱢᱨᱟ ᱵᱟᱥᱠᱮ᱾ ᱛᱮᱦᱮᱧ ᱡᱟᱦᱟᱸ ᱞᱮᱠᱟ ᱱᱚᱣᱟ ᱢᱤᱫᱴᱮᱱ ᱥᱚᱲᱚᱡᱚᱱᱛᱨᱚ ᱠᱚ ᱪᱟᱹᱞᱩ ᱟᱠᱟᱫ, ᱪᱮᱫ ᱵᱤᱱ ᱞᱟᱹᱭᱟ? ᱱᱩᱠᱩᱣᱟᱜ ᱥᱚᱲᱚᱡᱚᱱᱛᱨᱚ ᱫᱚ ᱟᱵᱚᱣᱟᱜ ᱱᱩᱠᱩ ᱪᱮᱫ ᱞᱮᱠᱟᱛᱮ ᱟᱵᱚ ᱠᱚ ᱠᱩᱢᱵᱽᱲᱩ ᱵᱚᱱᱟ, ᱚᱱᱟ ᱜᱮ ᱛᱟᱠᱚ ᱩᱱᱠᱩᱣᱟᱜ ᱨᱤᱠᱟᱹ ᱪᱮᱥᱴᱟ ᱫᱚ᱾ ᱚᱱᱟ ᱠᱚᱨᱮ ᱱᱚᱣᱟ ᱠᱚᱫᱚ ᱟᱞᱮ ᱫᱚ ᱢᱚᱴᱮ ᱜᱮ ᱵᱟᱞᱮ ᱠᱟᱹᱢᱤ ᱦᱚᱪᱚᱣᱟᱜᱼᱟ᱾ ᱟᱨ ᱡᱟᱦᱟᱸ ᱱᱩᱠᱩ ᱵᱟᱦᱨᱮ ᱠᱚ ᱱᱚᱰᱮ ᱠᱚ ᱦᱮᱡ ᱟᱠᱟᱱᱟ, ᱩᱱᱠᱩ ᱛᱟᱦᱮᱸ ᱨᱮᱭᱟᱜ ᱦᱚᱠ ᱵᱟᱹᱱᱩᱜ ᱟᱱᱟ᱾ ᱡᱚᱵᱚᱨᱫᱚᱥᱛᱤ ᱩᱱᱠᱩ ᱨᱮᱲᱮᱫ ᱠᱟᱛᱮ ᱵᱚᱞᱚ ᱠᱟᱛᱮ ᱢᱮᱱᱟᱜ ᱠᱚᱣᱟ᱾ ᱱᱩᱠᱩ ᱫᱚ ᱱᱚᱰᱮ ᱴᱷᱟᱶ ᱜᱮ ᱛᱟᱠᱚ ᱵᱟᱹᱪᱩᱜ ᱟᱱᱟ᱾ ᱟᱨ ᱪᱮᱫ ᱵᱤᱱ ᱞᱟᱹᱭᱟ ᱠᱚᱣᱟ ᱡᱟᱦᱟᱸᱭ ᱫᱚ ᱱᱟᱜ ᱦᱟᱹᱴᱤᱧ ᱱᱚᱣᱟ ᱠᱚ ᱪᱟᱦᱟᱣᱟ? ᱪᱮᱫ ᱵᱤᱱ ᱞᱟᱹᱭᱟ ᱠᱚᱣᱟ ᱩᱱᱠᱩ ᱦᱚᱸ? ᱡᱟᱦᱟᱸ ᱞᱮᱠᱟ ᱱᱚᱣᱟ ᱢᱤᱫᱴᱤᱡ ᱢᱚᱭᱩᱨᱵᱷᱚᱸᱡᱽ ᱥᱴᱮᱴ ᱛᱟᱦᱮᱸ ᱞᱮᱱᱟ 1949 ᱥᱟᱹᱦᱤᱛ ᱨᱮ, ᱡᱟᱦᱟᱸ ᱞᱮᱠᱟ ᱢᱟᱨᱡᱟᱨ ᱮᱜᱽᱨᱤᱢᱮᱱᱴ ᱠᱟᱛᱮ ᱩᱲᱤᱥᱥᱟ ᱥᱟᱞᱟᱜ ᱢᱮᱥᱟᱭᱮᱱᱟ, ᱟᱨᱦᱚᱸ ᱱᱤᱛᱚᱜ ᱠᱚ ᱞᱟᱹᱭᱟ ᱡᱮ ᱱᱚᱣᱟ ᱢᱚᱭᱩᱨᱵᱷᱚᱸᱡᱽ ᱟᱨᱦᱚᱸ ᱠᱚ ᱦᱟᱹᱴᱤᱧᱟ, ᱢᱟᱱᱮ ᱨᱟᱭᱨᱚᱝᱯᱩᱨ ᱡᱤᱞᱟᱹ ᱠᱚ, ᱵᱟᱨᱤᱯᱟᱫᱟ ᱡᱤᱞᱟᱹ ᱠᱚ, ᱪᱮᱫ ᱞᱮᱠᱟᱱᱟᱜ ᱮᱯᱷᱮᱠᱴ ᱧᱩᱨᱩᱜᱼᱟ? ᱱᱚᱣᱟ ᱢᱟ ᱮᱠᱟᱞ ᱜᱮ ᱵᱟᱝ ᱦᱩᱭᱩᱜᱼᱟ᱾ ᱱᱚᱣᱟ 1949 ᱢᱚᱥᱤᱦᱟ ᱨᱮ ᱱᱩᱠᱩ ᱩᱲᱤᱥᱥᱟ ᱨᱟᱡᱽᱡᱚ ᱩᱱᱤ ᱤᱫᱤ ᱞᱮᱫ ᱛᱟᱦᱮᱸ ᱡᱚᱜᱼᱮ, ᱚᱱᱟ ᱫᱚ ᱜᱚᱨ ᱨᱮᱭᱟᱜ ᱠᱟᱛᱷᱟ᱾ ᱛᱤᱱᱟᱹᱜ ᱨᱟᱹᱜᱤ ᱵᱩᱡᱷᱟᱹᱜ ᱠᱟᱱᱟ ᱛᱮᱦᱮᱧ ᱢᱚᱭᱩᱨᱵᱷᱚᱸᱡᱽ ᱠᱚ ᱵᱟᱨᱭᱟ ᱠᱚ ᱦᱟᱹᱴᱤᱧᱮᱫ? ᱨᱟᱹᱜᱤ ᱫᱚ ᱟᱹᱰᱤ ᱨᱟᱹᱜᱤ ᱞᱮ ᱵᱩᱡᱷᱟᱹᱣᱮᱫᱼᱟ᱾ ᱪᱮᱫ ᱞᱮᱠᱟ, ᱢᱟᱭᱟᱢ ᱞᱚᱞᱚ ᱞᱮᱠᱟ ᱵᱟᱝ ᱵᱩᱡᱷᱟᱹᱜ ᱠᱟᱱᱟ? ᱢᱟᱭᱟᱢ ᱞᱚᱞᱚ ᱞᱮᱠᱟ ᱜᱮᱞᱮ ᱵᱩᱡᱷᱟᱹᱣᱮᱫᱼᱟ ᱯᱩᱨᱟᱹ᱾ ᱪᱮᱫ ᱵᱤᱱ ᱞᱟᱹᱭᱟ? ᱪᱮᱫ ᱞᱤᱧ ᱞᱟᱹᱭᱟ, ᱚᱠᱚᱭ ᱪᱮᱫ ᱞᱤᱧ ᱢᱮᱛᱟᱭᱟ? ᱟᱫᱚ ᱱᱚᱣᱟ ᱫᱚ ᱟᱹᱞᱤᱧ ᱜᱮ ᱩᱭᱦᱟᱹᱨ ᱠᱟᱛᱮ ᱡᱚᱛᱚ ᱦᱚᱲ ᱞᱮ, ᱟᱞᱮ ᱴᱚᱞᱟ ᱨᱤᱱ ᱮᱵᱚᱝ ᱟᱞᱮ ᱵᱞᱚᱠ ᱨᱤᱱ ᱡᱚᱛᱚ ᱦᱚᱲ ᱞᱮ, ᱟᱞᱮ ᱞᱮ ᱦᱩᱭᱩᱜᱼᱟ 2000 ᱜᱟᱱ ᱦᱚᱲ᱾ ᱟᱯᱮ ᱴᱚᱞᱟ ᱠᱷᱚᱱᱟᱜ ᱯᱮ ᱦᱮᱡ ᱠᱟᱱᱟ? ᱵᱟᱝ, ᱟᱞᱮ ᱴᱚᱞᱟ ᱨᱮᱫᱚ ᱠᱚᱢ ᱜᱮᱭᱟ ᱠᱚ᱾ ᱴᱳᱴᱟᱞ ᱚᱸᱰᱮ ᱯᱮ ᱦᱩᱭᱩᱜᱼᱟ 2000? ᱦᱚᱸ, ᱴᱳᱴᱟᱞ, ᱵᱟᱝᱟ, ᱵᱟᱝᱟ, ᱴᱳᱴᱟᱞ ᱱᱚᱰᱮ ᱫᱚ ᱵᱟᱝᱟ, ᱟᱞᱮ ᱵᱞᱚᱠ ᱠᱷᱚᱱ 2000 ᱜᱟᱱ ᱦᱚᱲ ᱞᱮ ᱦᱮᱡ ᱟᱠᱟᱱᱟ, ᱨᱟᱭᱥᱤᱝᱯᱩᱨ ᱵᱞᱚᱠ ᱠᱷᱚᱱ᱾ ᱪᱮᱫ ᱵᱤᱱ ᱞᱟᱹᱭᱟ, ᱛᱮᱦᱮᱧ ᱢᱚᱭᱩᱨᱵᱷᱚᱸᱡᱽ ᱠᱚ ᱦᱟᱹᱴᱤᱧᱟ, ᱵᱟᱨᱤᱯᱟᱫᱟ ᱡᱤᱞᱟᱹ ᱠᱚ, ᱨᱟᱭᱨᱚᱝᱯᱩᱨ ᱡᱤᱞᱟᱹ ᱠᱚ᱾ ᱥᱚᱨᱠᱟᱨᱟᱜ ᱱᱚᱣᱟ ᱫᱚ ᱢᱤᱫᱴᱤᱡ ᱥᱚᱲᱚᱡᱚᱱᱛᱨᱚ ᱵᱟᱝ ᱠᱟᱱᱟ? ᱡᱟᱦᱟᱸ ᱛᱤᱱᱟᱹᱜ ᱱᱩᱠᱩ ᱵᱟᱨᱤᱯᱟᱫᱟ ᱨᱮᱱ ᱥᱮ ᱨᱟᱭᱨᱚᱝᱯᱩᱨ ᱨᱮᱱ ᱡᱟᱦᱟᱸ ᱛᱤᱱᱟᱹᱜ ᱮᱴᱟᱜ ᱫᱤᱥᱩᱣᱟᱹ ᱠᱚ ᱠᱩᱨᱩᱢᱩᱴᱩᱭᱟ, ᱪᱮᱫ ᱵᱤᱱ ᱢᱮᱛᱟ ᱠᱚᱣᱟ, ᱪᱮᱫ ᱫᱷᱚᱢᱠᱟᱣ ᱵᱤᱱ ᱮᱢᱟ ᱠᱚᱣᱟ? ᱚᱱᱟ ᱫᱷᱚᱢᱠᱟᱣ ᱫᱚᱞᱤᱧ ᱮᱢᱟ ᱠᱚᱣᱟ, ᱚᱱᱟ ᱢᱟ ᱥᱚᱝᱵᱤᱫᱷᱟᱱ ᱨᱮᱱᱟᱜ ᱵᱮᱵᱚᱥᱛᱷᱟ ᱜᱮ ᱵᱟᱹᱱᱩᱜ ᱟᱱᱟ ᱡᱮ ᱱᱚᱰᱮ ᱮᱴᱟᱜ ᱡᱮᱞᱟ ᱡᱮ ᱰᱤᱵᱷᱟᱭᱤᱰᱚᱜᱼᱟ, ᱱᱚᱣᱟ ᱢᱟ ᱥᱟᱥᱚᱱ ᱵᱮᱵᱚᱥᱛᱷᱟ ᱜᱮ ᱵᱟᱹᱱᱩᱜ ᱟᱱᱟ᱾ ᱟᱫᱚ ᱱᱩᱠᱩ ᱫᱚ ᱡᱳᱨ ᱡᱟᱨ ᱢᱩᱞᱩᱠ ᱛᱟᱨ ᱠᱚ ᱪᱟᱹᱞᱩ ᱟᱠᱟᱫᱼᱟ᱾ ᱚᱱᱟ ᱜᱮᱞᱤᱧ ᱢᱮᱛᱟ ᱠᱚᱣᱟ, ᱡᱳᱨ ᱡᱟᱨ ᱢᱩᱞᱩᱠ ᱛᱟᱨ ᱪᱟᱹᱞᱩ ᱞᱮᱱᱠᱷᱟᱱ ᱟᱞᱮᱭᱟᱜ ᱢᱟᱭᱟᱢ ᱢᱟ ᱱᱤᱛᱚᱜ ᱢᱟ ᱞᱚᱞᱚ ᱵᱚᱨᱟᱛ ᱟᱠᱟᱱᱟ, ᱚᱱᱟ ᱨᱟᱹᱜᱤ ᱞᱮ ᱫᱮᱠᱷᱟᱣ ᱛᱟᱞᱮᱭᱟ ᱟᱫᱚ ᱱᱮᱠᱥᱴ ᱫᱚ᱾ ᱪᱮᱫ ᱵᱤᱱ ᱞᱟᱹᱭᱟ ᱠᱚᱣᱟ ᱡᱟᱦᱟᱸ ᱛᱤᱱᱟᱹᱜ ᱟᱹᱫᱤᱵᱟᱹᱥᱤ ᱠᱚ ᱦᱮᱡ ᱟᱠᱟᱱᱟ, ᱪᱮᱫ ᱵᱤᱱ ᱞᱟᱹᱭᱟ ᱠᱚᱣᱟ? ᱪᱮᱫ ᱡᱩᱢᱤᱫ ᱵᱤᱱ ᱞᱟᱹᱭᱟ ᱠᱚᱣᱟ? ᱡᱩᱢᱤᱫ ᱫᱚ ᱱᱚᱣᱟ ᱞᱮ ᱞᱟᱹᱭᱟᱫ ᱠᱚᱣᱟ ᱡᱮ ᱡᱚᱛᱚ ᱦᱚᱲ ᱡᱩᱢᱤᱫᱚᱜ ᱛᱟᱵᱚᱱ ᱯᱮ ᱮᱵᱚᱝ ᱱᱚᱣᱟ ᱟᱵᱚ ᱡᱮᱞᱟ ᱦᱟᱹᱴᱤᱧ ᱨᱮ ᱡᱚᱛᱚ ᱦᱚᱲ ᱢᱮᱥᱟ ᱠᱟᱛᱮ ᱵᱚᱱ ᱡᱟᱸᱜᱮ ᱫᱟᱨᱟᱢᱟ, ᱱᱚᱣᱟ ᱡᱮᱞᱟ ᱵᱟᱵᱚᱱ ᱦᱟᱹᱴᱤᱧ ᱦᱚᱪᱚᱣᱟᱜᱼᱟ᱾ ᱟᱞᱮᱭᱟᱜ ᱧᱩᱛᱩᱢ ᱦᱩᱭᱩᱜ ᱠᱟᱱᱟ ᱥᱟᱜᱚᱨ ᱢᱩᱨᱢᱩ᱾ ᱛᱮᱦᱮᱧ ᱡᱮᱞᱟ ᱵᱷᱟᱜᱚᱜ ᱠᱟᱱᱟ, ᱢᱚᱭᱩᱨᱵᱷᱚᱸᱡᱽ ᱢᱤᱫᱴᱤᱡ ᱯᱷᱤᱯᱛᱷ ᱥᱤᱰᱩᱞ ᱮᱨᱤᱭᱟ ᱠᱟᱱᱟ, ᱟᱹᱫᱤᱵᱟᱹᱥᱤ ᱚᱧᱪᱚᱞ ᱠᱟᱱᱟ, ᱢᱮᱱᱠᱷᱟᱱ ᱛᱮᱦᱮᱧ ᱟᱨᱚ ᱚᱱᱟ ᱵᱟᱨᱭᱟ ᱠᱚ ᱦᱟᱹᱴᱤᱧ ᱮᱫᱟ᱾ ᱟᱨ ᱥᱚᱲᱚᱡᱚᱱᱛᱨᱚᱠᱟᱨᱤ ᱪᱮᱫ ᱵᱤᱱ ᱢᱮᱛᱟ ᱠᱚᱣᱟ? ᱟᱫᱚ ᱱᱩᱠᱩ ᱫᱚ ᱪᱮᱫ ᱵᱚᱱ ᱢᱮᱛᱟ ᱠᱚᱣᱟ? ᱱᱩᱠᱩ ᱫᱚᱠᱚ ᱵᱟᱹᱭᱨᱤ ᱠᱟᱱᱟ᱾ ᱱᱚᱣᱟ ᱫᱚ ᱟᱵᱚᱣᱟᱜ ᱯᱟᱹᱦᱤᱞ ᱦᱟᱯᱲᱟᱢ ᱠᱚᱣᱟᱜ ᱢᱟᱜ ᱧᱟᱢ ᱡᱟᱭᱜᱟ ᱠᱟᱱᱟ, ᱱᱚᱣᱟ ᱵᱷᱚᱸᱡᱽ ᱫᱤᱥᱚᱢ ᱫᱚ᱾ ᱛᱟᱭᱚᱢ ᱛᱮ ᱟᱠᱚ ᱫᱚᱠᱚ ᱦᱮᱡ ᱟᱠᱟᱱᱟ᱾ ᱟᱨ ᱛᱮᱬᱩ ᱱᱚᱣᱟ ᱫᱚ ᱠᱟᱭᱫᱟ ᱠᱚᱣᱥᱚᱞ ᱠᱟᱛᱮ, ᱯᱷᱚᱨᱯᱷᱚᱱᱫᱤ ᱠᱟᱛᱮ ᱢᱤᱫᱴᱮᱱ ᱱᱚᱣᱟ ᱫᱚ ᱦᱟᱹᱴᱤᱧ ᱦᱟᱹᱴᱤᱧ ᱛᱮᱠᱚ ᱯᱩᱨᱟᱹ ᱠᱚ ᱦᱟᱹᱴᱤᱧ ᱪᱷᱤᱛᱤ ᱵᱤᱛᱤᱭᱮᱫ ᱵᱚᱱᱟ ᱥᱮ, ᱚᱱᱟ ᱛᱟᱠᱚ ᱩᱫᱽᱫᱮᱥᱥᱚ ᱱᱚᱣᱟ ᱫᱚ᱾ ᱢᱤᱫ ᱫᱷᱟᱨᱮ ᱠᱷᱚᱱ ᱠᱚ ᱠᱮᱪᱟᱜᱮᱜᱼᱟ, ᱦᱟᱱᱟ ᱫᱷᱟᱨᱮ ᱠᱷᱚᱱ ᱠᱚ ᱠᱮᱪᱟᱜᱟ, ᱱᱟᱛᱮ ᱠᱚ ᱠᱮᱪᱟᱜ ᱵᱚᱱᱟ᱾ ᱚᱱᱠᱟ ᱠᱮᱪᱟᱜ ᱠᱮᱪᱟᱜ ᱛᱮ ᱟᱵᱚ ᱫᱚᱠᱚ ᱪᱷᱤᱛᱤ ᱵᱤᱛᱤ ᱪᱟᱵᱟ ᱵᱚᱱ ᱨᱮᱭᱟᱜ ᱩᱫᱽᱫᱮᱥᱥᱚ ᱠᱟᱱᱟ᱾ ᱦᱮᱸ, ᱪᱮᱫ ᱵᱤᱱ ᱢᱮᱱᱮᱫᱼᱟ? ᱟᱫᱚ ᱚᱱᱠᱟ ᱫᱚ ᱦᱟᱸᱜ ᱪᱮᱫ ᱞᱮᱠᱟ ᱨᱮᱵᱚᱱ ᱠᱮᱪᱟᱜ ᱦᱚᱪᱚ ᱟᱠᱚᱣᱟ? ᱚᱱᱟ ᱞᱟᱹᱜᱤᱫ ᱫᱚ ᱞᱟᱹᱲᱦᱟᱹᱭ ᱦᱩᱭᱩᱜᱼᱟ, ᱟᱵᱚᱣᱟᱜ ᱚᱛ ᱦᱟᱥᱟ ᱪᱟᱞᱟᱜᱼᱟ, ᱚᱸᱰᱮ ᱡᱩᱫᱤ ᱵᱚᱱ ᱛᱷᱤᱨ ᱠᱚᱜᱼᱟ, ᱟᱫᱚ ᱪᱮᱫ ᱵᱚᱱ ᱢᱮᱱᱟ? ᱚᱱᱠᱟ ᱢᱮᱱ ᱠᱟᱛᱮ ᱫᱚ ᱵᱟᱭ ᱦᱩᱭᱩᱜᱼᱟ᱾ ᱚᱱᱟ ᱤᱫᱤ ᱠᱟᱛᱮ ᱟᱹᱭᱤᱱ ᱡᱟᱦᱟᱸ ᱦᱮᱱᱟᱜᱼᱟ, ᱟᱹᱭᱤᱱ ᱨᱮᱱᱟᱜ ᱟᱥᱨᱚᱭ ᱵᱚᱱ ᱦᱟᱛᱟᱣᱟ᱾ ᱟᱨ ᱥᱟᱶᱛᱮ ᱡᱩᱫᱤ ᱟᱹᱭᱤᱱ ᱵᱟᱭ ᱜᱚᱲᱚ ᱟᱵᱚᱱᱟ ᱴᱷᱤᱠ ᱥᱟᱺᱦᱤᱡ, ᱛᱚᱵᱮ ᱟᱵᱚ ᱚᱸᱰᱮ ᱫᱚ ᱱᱤᱡᱮᱨᱟᱜ ᱫᱟᱲᱮ ᱦᱚᱸ ᱠᱷᱟᱴᱟᱣ᱾ ᱟᱹᱞᱤᱧ ᱫᱚ ᱢᱚᱝᱜᱚᱞᱯᱩᱨ ᱯᱮᱥᱟ ᱜᱨᱟᱢ ᱥᱚᱵᱷᱟ ᱨᱤᱱ ᱥᱮᱠᱨᱮᱴᱟᱨᱤ ᱠᱟᱱᱟᱞᱤᱧ᱾ ᱟᱨ ᱛᱮᱦᱮᱧ ᱱᱚᱣᱟ ᱢᱟᱨᱟᱝ ᱢᱤᱪᱷᱤᱞ ᱨᱮ ᱦᱮᱡ ᱦᱩᱭ ᱠᱟᱱᱟ᱾ ᱱᱚᱣᱟ ᱞᱤᱧ ᱢᱮᱱᱟ ᱡᱮ ᱡᱤᱞᱟ ᱱᱚᱰᱮ ᱮᱴᱟᱜ ᱱᱩᱭ ᱥᱚᱨᱠᱟᱨᱮ ᱢᱟᱱᱮ ᱡᱤᱞᱟ ᱵᱟᱨ ᱯᱮ ᱵᱷᱟᱜᱽ ᱞᱟᱹᱜᱤᱫ ᱮ, ᱚᱱᱟ ᱤᱫᱤ ᱠᱟᱛᱮ ᱛᱮᱦᱮᱧ ᱟᱞᱮ ᱱᱚᱣᱟ ᱵᱟᱝᱞᱮ ᱦᱩᱭ ᱦᱚᱪᱚᱣᱟᱜ ᱞᱟᱹᱜᱤᱫ᱾ ᱥᱚᱨᱠᱟᱨ ᱚᱠᱟᱭ ᱞᱟᱹᱭᱟ ᱚᱱᱟ ᱠᱟᱹᱢᱤ ᱜᱮ᱾ ᱟᱨ ᱱᱩᱭ ᱡᱟᱞ ᱪᱟᱴᱟ ᱥᱚᱨᱠᱟᱨ ᱫᱚ ᱱᱚᱝᱠᱟᱱ ᱜᱮ, ᱱᱩᱭ ᱛᱤᱥ ᱨᱮᱦᱚᱸ ᱱᱚᱝᱠᱟ ᱵᱟᱭ ᱟᱸᱡᱚᱢᱟ᱾ ᱛᱤᱥᱚᱜ ᱡᱩᱫᱤ ᱵᱟᱭ ᱟᱸᱡᱚᱢᱟ, ᱩᱱᱤ ᱫᱚ ᱠᱚᱲᱟᱢ ᱜᱷᱟᱹᱨ ᱧᱮᱞ ᱛᱮᱞᱮ ᱢᱟᱜ ᱟᱭᱟ᱾ ᱛᱤᱱᱟᱹᱜ ᱨᱟᱹᱜᱤ ᱵᱩᱡᱷᱟᱹᱜ ᱠᱟᱱᱟ? ᱨᱟᱹᱜᱤ ᱢᱮᱱᱛᱮ ᱫᱚ ᱱᱚᱝᱠᱟ ᱵᱩᱡᱷᱟᱹᱜ ᱠᱟᱱᱟ, ᱡᱟᱦᱟᱸ ᱠᱤᱪᱷᱩ ᱱᱚᱣᱟ ᱢᱚᱭᱩᱨᱵᱷᱚᱸᱡᱽ ᱨᱮᱱᱟᱜ ᱚᱛ ᱦᱟᱥᱟ ᱠᱤ ᱱᱚᱰᱮ ᱟᱨ ᱱᱚᱣᱟ ᱟᱹᱫᱤᱵᱟᱹᱥᱤ ᱠᱚᱣᱟᱜ ᱡᱟᱦᱟᱸ ᱠᱤᱪᱷᱩ ᱚᱱᱩᱫᱟᱱ ᱦᱤᱡᱩᱜ ᱠᱟᱱᱟ, ᱡᱷᱚᱛᱚᱭ ᱢᱟᱱᱮ ᱟᱡ ᱮ ᱡᱚᱢᱮᱜᱼᱟ᱾ ᱛᱚ ᱱᱚᱰᱮ ᱱᱚᱣᱟ ᱥᱚᱲᱚᱡᱚᱱᱛᱨᱚ ᱟᱹᱰᱤ ᱫᱤᱱ ᱠᱷᱚᱱᱟᱜ ᱪᱟᱹᱞᱩ ᱟᱠᱟᱱᱟ᱾ ᱢᱚᱭᱩᱨᱵᱷᱚᱸᱡᱽ ᱵᱟᱨᱟ ᱦᱟᱹᱴᱤᱧ ᱨᱮ ᱦᱟᱹᱴᱤᱧ, ᱢᱮᱱᱠᱷᱟᱱ ᱢᱚᱭᱩᱨᱵᱷᱚᱸᱡᱽ ᱟᱹᱫᱤᱵᱟᱹᱥᱤᱭᱟᱜ ᱮᱨᱤᱭᱟ ᱠᱟᱱᱟ᱾ ᱛᱚ ᱡᱩᱫᱤ ᱦᱟᱹᱴᱤᱧ ᱠᱮᱜᱼᱟ, ᱮᱱᱠᱷᱟᱱ ᱪᱮᱫ ᱠᱷᱮᱛᱤ ᱨᱮᱯᱮ ᱧᱩᱨᱩᱜᱼᱟ? ᱦᱟᱹᱴᱤᱧ ᱞᱮᱠᱷᱟᱱ ᱫᱚ ᱱᱚᱣᱟ ᱠᱷᱮᱛᱤ ᱨᱮᱞᱮ ᱧᱩᱨᱩᱜᱼᱟ, ᱡᱮᱦᱮᱛᱩ ᱡᱟᱦᱟᱸ ᱛᱤᱱᱟᱹᱜ ᱱᱚᱣᱟ ᱢᱚᱭᱩᱨᱵᱷᱚᱸᱡᱽ ᱨᱮ ᱟᱹᱫᱤᱵᱟᱹᱥᱤ ᱢᱮᱱᱟᱜ ᱠᱚᱣᱟ, ᱠᱤ ᱵᱷᱟᱨᱚᱛ ᱵᱚᱨᱥᱚ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱚᱣᱟ, ᱡᱷᱚᱛᱚ ᱠᱚ ᱦᱟᱨᱠᱮᱛ ᱥᱟᱥᱮᱛᱚᱜᱼᱟ᱾ ᱚᱱᱟ ᱤᱫᱤ ᱠᱟᱛᱮ ᱜᱮ ᱛᱮᱦᱮᱧ ᱟᱞᱮ ᱱᱚᱣᱟ ᱡᱤᱞᱟᱹ ᱫᱚ ᱵᱟᱞᱮ ᱦᱟᱹᱴᱤᱧ ᱦᱚᱪᱚᱣᱟᱜ ᱜᱮᱭᱟ, ᱟᱨ ᱱᱚᱣᱟ ᱛᱤᱥ ᱨᱮᱦᱚᱸ ᱵᱟᱞᱮ ᱦᱩᱭ ᱦᱚᱪᱚᱣᱟᱜᱼᱟ᱾ ᱟᱹᱞᱤᱧᱟᱜ ᱧᱩᱛᱩᱢ ᱫᱚ ᱞᱚᱠᱷᱢᱤᱫᱷᱚᱨ ᱢᱟᱨᱟᱱᱰᱤ᱾ ᱡᱩᱣᱟᱹᱱ ᱠᱚᱴᱷᱮᱱ ᱱᱚᱝᱠᱟᱱ ᱨᱤᱭᱮᱠᱥᱚᱱ ᱢᱮᱱᱟᱜᱼᱟ, ᱡᱟᱦᱟᱸ ᱞᱮᱠᱟᱱ ᱨᱤᱭᱮᱠᱥᱚᱱ ᱵᱨᱤᱴᱤᱥ ᱠᱚ ᱧᱮᱞ ᱟᱠᱟᱫᱼᱟ, 200 ᱵᱚᱨᱥᱚ ᱥᱟᱥᱚᱱ ᱠᱟᱛᱮ ᱨᱮᱦᱚᱸ ᱠᱚ ᱫᱟᱹᱲ ᱵᱟᱹᱜᱤ ᱟᱠᱟᱫᱼᱟ᱾ ᱛᱚ ᱡᱩᱣᱟᱹᱱ ᱚᱱᱠᱟᱱᱟᱜ ᱢᱤᱫᱴᱤᱡ ᱨᱟᱹᱜᱤ ᱦᱮᱡ ᱟᱫ ᱠᱚᱣᱟ ᱱᱤᱛᱚᱜ᱾ ᱪᱮᱫ ᱞᱮᱠᱟ ᱢᱟᱭᱟᱢ ᱪᱮᱫ ᱞᱮᱠᱟ ᱞᱚᱞᱚᱜ ᱠᱟᱱᱟ? ᱢᱟᱭᱟᱢ ᱞᱚᱞᱚ ᱞᱮᱠᱷᱟᱱ ᱟᱯᱮᱭᱟᱜ ᱢᱟ ᱨᱤᱭᱮᱠᱥᱚᱱ ᱵᱟᱹᱧ ᱧᱮᱞ ᱧᱟᱢ ᱮᱫᱟ᱾ ᱢᱟᱭᱟᱢ ᱱᱚᱝᱠᱟ ᱞᱚᱞᱚᱜ ᱠᱟᱱᱟ, ᱞᱟᱹᱭ ᱢᱟ ᱵᱟᱝ ᱜᱟᱱᱚᱜᱼᱟ, ᱢᱟᱭᱟᱢ ᱢᱟ ᱵᱷᱤᱛᱤᱨ ᱨᱮᱜᱮ ᱦᱮᱰᱮᱡᱚᱜ ᱠᱟᱱᱟ᱾ ᱮᱱᱠᱷᱟᱱ ᱢᱚᱪᱟ ᱨᱮ ᱪᱮᱫᱟᱜ ᱵᱟᱝ ᱩᱰᱩᱠᱚᱜ? ᱢᱚᱪᱟ ᱨᱮᱫᱚ ᱩᱰᱩᱠᱚᱜ ᱠᱟᱱᱟ, ᱱᱚᱜᱼᱚᱭ ᱵᱩᱞ ᱜᱩᱞᱟᱹᱱ ᱜᱮ ᱱᱤᱛᱚᱜ ᱱᱩᱱ ᱢᱟᱨᱟᱝ ᱡᱟᱦᱟᱸ ᱯᱩᱨᱟᱹ ᱨᱮᱞᱤ ᱦᱩᱭᱱᱟ, ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱱᱚᱝᱠᱟ ᱮᱱᱟᱨᱡᱤ ᱨᱮᱜᱮ ᱛᱟᱦᱮᱸ ᱞᱮᱱᱟ᱾ ᱡᱟᱦᱟᱸ ᱞᱮᱠᱟ ᱜᱚᱢᱠᱮ ᱱᱚᱰᱮ ᱠᱩᱞᱤ ᱥᱟᱱᱟᱧᱟ, ᱢᱚᱭᱩᱨᱵᱷᱚᱸᱡᱽ ᱢᱤᱫᱴᱤᱡ ᱡᱟᱦᱟᱸ ᱥᱴᱮᱴ ᱠᱷᱚᱱᱟᱜ ᱡᱟᱦᱟᱸ ᱞᱮᱠᱟ ᱩᱲᱤᱥᱥᱟ ᱥᱟᱞᱟᱜ ᱠᱚ ᱢᱮᱥᱟ 1949, ᱤᱱᱟᱹ ᱯᱚᱨᱮ ᱟᱨᱚ ᱱᱤᱛᱚᱜ ᱟᱨᱚ ᱱᱩᱠᱩ ᱡᱟᱦᱟᱸ ᱞᱮᱠᱟ ᱥᱚᱲᱚᱡᱚᱱᱛᱨᱚ ᱠᱚ ᱪᱟᱹᱞᱩ ᱟᱠᱟᱫᱟ, ᱡᱟᱦᱟᱸ ᱞᱮᱠᱟ ᱢᱚᱭᱩᱨᱵᱷᱚᱸᱡᱽ ᱟᱨᱦᱚᱸ ᱵᱟᱨᱭᱟ ᱠᱚ ᱡᱮᱞᱟ, ᱪᱮᱫ ᱵᱤᱱ ᱞᱟᱹᱭᱟ, ᱚᱠᱚᱭ ᱠᱚ ᱱᱚᱣᱟ ᱠᱚ ᱥᱚᱲᱚᱡᱚᱱᱛᱨᱚ ᱠᱚ ᱪᱟᱹᱞᱩ ᱟᱠᱟᱫᱟ, ᱪᱮᱫ ᱵᱤᱱ ᱞᱟᱹᱭᱟ? ᱱᱩᱠᱩ ᱞᱤᱧ ᱢᱮᱛᱟ ᱠᱚᱣᱟ, ᱱᱩᱠᱩ ᱥᱟᱶ ᱠᱚᱠᱞᱚ ᱵᱷᱟᱝᱠᱲᱟ ᱠᱟᱱᱟ ᱠᱚ ᱢᱤᱫᱴᱤᱡ, ᱡᱟᱯᱚᱨᱮ ᱟᱵᱚ ᱟᱹᱫᱤᱵᱟᱹᱥᱤ ᱠᱚ ᱵᱷᱟᱜᱽ ᱵᱚᱱᱟ᱾ ᱢᱤᱫᱴᱤᱡ ᱨᱟᱭᱨᱚᱝᱯᱩᱨ ᱟᱠᱚ, ᱢᱤᱫᱴᱤᱡ ᱢᱚᱭᱩᱨᱵᱷᱚᱸᱡᱽ ᱟᱠᱚ, ᱵᱟᱨᱤᱯᱚᱫᱟ ᱰᱤᱵᱤᱡᱚᱱ ᱟᱠᱚ᱾ ᱚᱱᱟ ᱢᱤᱫᱴᱤᱡ ᱟᱠᱚᱣᱟᱜ ᱯᱞᱟᱱ᱾ ᱛᱚ ᱱᱚᱰᱮ ᱟᱵᱚᱣᱟᱜ ᱟᱹᱫᱤᱵᱟᱹᱥᱤ ᱡᱟᱦᱟᱸ ᱛᱤᱱᱟᱹᱜ ᱢᱮᱱᱟᱜ ᱵᱚᱱᱟ, ᱡᱷᱚᱛᱚ ᱠᱚ ᱵᱷᱟᱜᱽ ᱵᱷᱟᱜᱽ ᱞᱮᱵᱚᱱ ᱠᱷᱟᱱ ᱟᱵᱚ ᱫᱚ ᱠᱚᱢ ᱵᱚᱱᱟ, ᱵᱷᱟᱜᱽ ᱵᱚᱱᱟ ᱠᱚ, ᱠᱚᱢ ᱵᱚᱱᱟ ᱠᱚ, ᱟᱫᱚ ᱟᱵᱚᱣᱟᱜ ᱮᱠᱚᱛᱟ ᱛᱟᱹᱦᱩ ᱨᱟᱹᱯᱩᱫᱚᱜᱼᱟ᱾ ᱟᱵᱚᱨᱮᱱ ᱦᱚᱲ ᱠᱚ ᱤᱫᱤ ᱠᱟᱛᱮ ᱠᱚ ᱚᱱᱠᱟ ᱠᱚ ᱠᱟᱹᱢᱤ ᱠᱟᱱᱟ᱾ ᱵᱨᱤᱴᱤᱥ ᱥᱚᱢᱚᱭ ᱠᱷᱚᱱᱟᱜ ᱪᱟᱹᱞᱩ ᱦᱮᱡ ᱟᱠᱟᱱᱟ, ᱱᱤᱛᱚᱜ ᱦᱚᱸ ᱚᱱᱟ ᱵᱨᱤᱴᱤᱥ ᱥᱟᱥᱚᱱ ᱞᱮᱠᱟ ᱵᱩᱡᱷᱟᱹᱜ ᱠᱟᱱᱟ, ᱪᱮᱫ ᱵᱤᱱ ᱞᱟᱹᱭᱟ? ᱛᱚ ᱱᱩᱠᱩ ᱫᱚ ᱥᱮᱠᱮᱱᱰ ᱵᱨᱤᱴᱤᱥ, ᱩᱱᱠᱩ ᱡᱮ ᱡᱟᱦᱟᱸ ᱠᱚ ᱫᱟᱹᱲ ᱵᱟᱹᱜᱤᱭᱟᱫ ᱵᱚᱱᱟ, ᱩᱱᱠᱩ ᱵᱨᱤᱴᱤᱥ ᱢᱮᱱᱟᱜ ᱠᱚᱣᱟ, ᱦᱮᱱᱮ ᱵᱤ ᱱᱤᱛ ᱦᱚᱸᱵᱚ ᱞᱟᱜᱟ ᱠᱚᱣᱟ᱾ ᱪᱮᱫ ᱩᱱᱠᱩ 200 ᱵᱚᱪᱷᱚᱨ ᱥᱟᱥᱚᱱ ᱞᱟᱜᱟ ᱠᱟᱛᱮ ᱨᱮᱦᱚᱸ ᱞᱟᱜᱟ ᱠᱮᱫ ᱠᱚᱜᱮᱭᱟ, ᱦᱮᱱᱮ ᱵᱟ ᱱᱩᱠᱩ ᱦᱚᱸᱵᱚ ᱞᱟᱜᱟ ᱫᱟᱲᱮᱭᱟᱠᱚ ᱜᱮᱭᱟ᱾ ᱟᱨ ᱪᱮᱫ ᱵᱤᱱ ᱞᱟᱹᱭᱟ, ᱚᱠᱚᱭ ᱥᱚᱲᱚᱡᱚᱱᱛᱨᱚ ᱛᱮ ᱪᱮᱫ ᱵᱤᱱ ᱞᱟᱹᱭᱟ? ᱡᱟᱦᱟᱸ ᱛᱤᱱᱟᱹᱜ ᱥᱚᱝᱜᱚᱴᱷᱚᱱ ᱱᱚᱣᱟ ᱨᱮ ᱱᱩᱠᱩ ᱴᱟᱹᱣᱴᱨᱤᱭᱟᱹ ᱫᱚᱞᱟᱞᱤ ᱥᱚᱝᱜᱚᱴᱷᱚᱱ ᱟᱠᱚᱣᱟᱜ ᱯᱤᱠᱚᱯ ᱦᱟᱛᱟᱣ ᱞᱟᱹᱜᱤᱫ ᱠᱚ ᱵᱮᱱᱟᱣᱮᱫᱼᱟ ᱱᱚᱣᱟ ᱠᱚᱫᱚ ᱨᱟᱡᱽᱱᱤᱛᱤ, ᱛᱚ ᱱᱩᱠᱩ ᱡᱟᱹᱥᱛᱤ ᱫᱤᱱ ᱵᱟᱠᱚ ᱴᱤᱠᱟᱹᱜᱼᱟ᱾ ᱚᱱᱟ ᱢᱚᱭᱩᱨᱵᱷᱚᱸᱡᱽ ᱦᱚᱸ ᱵᱟᱹᱭ ᱠᱟᱛᱮ ᱠᱚ ᱫᱟᱹᱲ ᱵᱟᱹᱜᱤᱭᱟᱜᱼᱟ᱾ ᱧᱩᱛᱩᱢ ᱫᱚ ᱢᱟᱹᱱᱤᱡ ᱫᱨᱚᱯᱚᱫᱤ ᱵᱟᱥᱠᱮ, ᱟᱹᱛᱩ ᱛᱟᱞᱮ ᱤᱴᱟᱹᱜᱚᱲ, ᱚᱠᱟ ᱵᱞᱚᱠ? ᱠᱚᱯᱛᱤᱯᱟᱫᱟ ᱵᱞᱚᱠ᱾ ᱚᱱᱟ ᱢᱚᱭᱩᱨᱵᱷᱚᱸᱡᱽ ᱡᱟᱦᱟᱸ ᱞᱮᱠᱟ ᱵᱟᱨᱭᱟ ᱡᱮᱞᱟ ᱠᱚ ᱦᱟᱹᱴᱤᱧ ᱮᱱᱟ, ᱪᱮᱫ ᱞᱮᱠᱟ ᱵᱩᱡᱷᱟᱹᱜ? ᱟᱹᱰᱤ ᱨᱟᱹᱜᱤ ᱜᱮ ᱵᱩᱡᱷᱟᱹᱜ ᱠᱟᱱᱟ, ᱡᱮᱦᱮᱛᱩ ᱟᱵᱚ ᱡᱷᱚᱛᱚ ᱥᱟᱱᱛᱟᱲ ᱦᱚᱯᱚᱱ ᱢᱤᱫ ᱴᱷᱮᱱ ᱛᱟᱦᱮᱸ ᱠᱟᱛᱮ ᱪᱮᱫ ᱞᱮᱠᱟ ᱟᱵᱚ ᱢᱤᱫᱴᱟᱝ ᱡᱮᱞᱟ ᱵᱚᱱ ᱫᱚᱦᱚᱭᱟ, ᱚᱱᱟ ᱠᱷᱟᱱ ᱫᱚ ᱟᱹᱰᱤ ᱨᱟᱹᱥᱠᱟᱹ ᱵᱩᱡᱷᱟᱹᱜᱼᱟ᱾ ᱟᱨ ᱦᱟᱹᱴᱤᱧ ᱵᱚᱱ ᱠᱷᱟᱱ ᱠᱚ, ᱟᱵᱚᱣᱟᱜ ᱫᱩᱠ ᱥᱩᱠ ᱦᱚᱸ ᱞᱚᱜᱚᱱ ᱦᱚᱸ ᱵᱟᱵᱚᱱ ᱞᱟᱹᱭ ᱥᱚᱫᱚᱨ ᱫᱟᱲᱮᱭᱟᱜᱼᱟ ᱦᱟᱹᱱᱤ ᱱᱟᱹᱭ ᱴᱷᱮᱱ᱾ ᱚᱱᱟ ᱢᱤᱫ ᱴᱷᱮᱱ ᱡᱩᱫᱤ ᱡᱮᱞᱟ ᱛᱟᱦᱮᱱ ᱛᱟᱵᱚᱱᱟ, ᱛᱟᱦᱚᱞᱮ ᱫᱚ ᱟᱵᱚ ᱢᱤᱫ ᱦᱚᱲ, ᱟᱵᱚ ᱡᱩᱢᱤᱫ ᱠᱟᱛᱮᱫ ᱡᱷᱚᱛᱚᱣᱟᱜ ᱵᱚᱱ ᱥᱟᱢᱟᱞ ᱞᱟᱹᱭ ᱛᱮᱵᱚᱱ ᱤᱭᱟᱹ ᱫᱚᱦᱚᱭ ᱛᱟᱵᱚᱱᱟ᱾ ᱡᱩᱫᱤ ᱱᱚᱣᱟ ᱦᱟᱹᱴᱤᱧᱚᱜ ᱠᱷᱟᱱ, ᱪᱮᱫ ᱞᱮᱠᱟᱱᱟᱜ ᱠᱷᱮᱛᱤ ᱨᱮᱵᱚᱱ ᱧᱩᱨᱩᱜᱼᱟ? ᱠᱷᱮᱛᱤ ᱫᱚ ᱟᱹᱰᱤ ᱜᱟᱱ ᱠᱷᱮᱛᱤ ᱨᱮᱵᱚᱱ ᱧᱩᱨᱩᱜᱼᱟ, ᱪᱮᱫᱟᱜ ᱥᱮ ᱟᱵᱚ ᱡᱩᱢᱤᱫ ᱵᱚᱱ ᱛᱟᱦᱮᱱ ᱠᱷᱟᱱ ᱫᱚ ᱵᱮᱥ ᱨᱮᱵᱚᱱ ᱛᱟᱦᱮᱱᱟ᱾ ST ᱠᱳᱴᱟ ᱠᱚ ᱡᱟᱦᱟᱸ ᱞᱮᱠᱟ ᱱᱟᱦᱟᱜ ᱵᱟᱝ ᱛᱟᱦᱮᱱ ᱞᱮᱠᱟ ᱵᱩᱡᱷᱟᱹᱜ ᱠᱟᱱᱟ, ᱪᱮᱫ ᱵᱤᱱ ᱞᱟᱹᱭᱟ ᱚᱱᱟ? ST ᱠᱳᱴᱟ ᱵᱟᱝ ᱛᱟᱦᱮᱱ ᱠᱷᱟᱱ ᱟᱫᱚ ᱪᱮᱫ ᱵᱚᱱ ᱪᱤᱠᱟᱹᱭᱟ? ᱡᱩᱢᱤᱫ ᱟᱛᱮᱫ ᱟᱵᱚ ᱚᱱᱟ ᱞᱟᱹᱜᱤᱫ ᱵᱚᱱ ᱤᱭᱟᱹ, ᱢᱟᱱᱮ ᱡᱩᱫᱤ ᱵᱷᱟᱜᱮᱱ ᱜᱮᱭᱟ᱾ ᱪᱮᱫ ᱞᱮᱠᱟᱱᱟᱜ ᱥᱮᱸᱜᱮᱞ ᱡᱩᱞᱩᱜᱼᱟ ᱱᱚᱣᱟ ᱢᱚᱭᱩᱨᱵᱷᱚᱸᱡᱽ ᱨᱮ? ᱥᱮᱸᱜᱮᱞ ᱫᱚᱵᱚᱱ ᱡᱩᱞ ᱦᱚᱪᱚᱭ ᱜᱮᱭᱟ, ᱪᱮᱫᱟᱜ ᱥᱮ ᱟᱵᱚ ᱡᱩᱢᱤᱫ ᱡᱩᱫᱤ ᱵᱚᱱ ᱛᱟᱦᱮᱱᱟ, ᱱᱤᱦᱟᱹᱛᱤ ᱟᱵᱚ ᱮᱥᱴᱤ ᱯᱚᱴᱟ ᱫᱚ ᱢᱤᱫ ᱡᱩᱢᱤᱫ ᱨᱮᱜᱮ ᱵᱚᱱ ᱫᱚᱦᱚ ᱫᱟᱲᱮᱭᱟᱜᱼᱟ᱾ ᱪᱮᱫᱟᱜ ᱥᱮ ᱟᱵᱚ ᱡᱩᱫᱤ ᱡᱩᱢᱤᱫ ᱡᱷᱚᱛᱚ ᱦᱚᱲ ᱵᱚᱱ ᱛᱟᱦᱮᱱ ᱜᱮᱭᱟ, ᱛᱟᱦᱚᱞᱮ ᱫᱚ ᱡᱷᱚᱛᱚ ᱦᱚᱲ ᱚᱱᱟ ᱨᱮᱵᱚᱱ ᱴᱷᱟᱹᱣᱠᱟᱹ ᱛᱟᱦᱮᱸ ᱟᱛᱮᱫ ᱵᱚᱱ ᱤᱭᱟᱹ᱾ ᱨᱟᱹᱜᱤ ᱫᱚ ᱟᱹᱰᱤ ᱜᱟᱱ ᱨᱟᱹᱜᱤ ᱵᱩᱡᱷᱟᱹᱜ ᱠᱟᱱᱟ᱾ ᱟᱫᱚ ᱟᱵᱚ ᱟᱹᱫᱤᱵᱟᱹᱥᱤ ᱡᱚᱛᱚ ᱠᱚ ᱵᱷᱟᱜᱽ ᱵᱚᱱ ᱞᱟᱜᱟᱫ, ᱵᱟᱨ ᱴᱷᱮᱱ ᱱᱟᱦᱟᱜ ᱠᱚ ᱵᱷᱟᱜᱽ ᱵᱚᱱ ᱞᱟᱜᱟᱫ ᱛᱮᱫᱚ ᱟᱫᱚ ᱟᱹᱰᱤ ᱜᱟᱱ ᱨᱟᱹᱜᱤ ᱜᱮ ᱵᱩᱡᱷᱟᱹᱜ ᱠᱟᱱᱟ᱾ ᱡᱩᱫᱤ ᱠᱚ ᱵᱷᱟᱜᱽ ᱠᱮᱫ ᱠᱷᱟᱱ ᱜᱮ, ᱱᱚᱣᱟ ᱪᱮᱫ ᱞᱮᱠᱟᱱᱟᱜ ᱥᱤᱪᱩᱭᱮᱥᱚᱱ ᱥᱮᱴᱮᱨᱚᱜᱼᱟ? ᱪᱮᱫ ᱞᱮᱠᱟᱱᱟᱜ ᱟᱫᱚ ᱟᱯᱮᱭᱟᱜ, ᱢᱟᱱᱮ, ᱪᱮᱫ ᱞᱮᱠᱟᱱᱟᱜ ᱡᱩᱞᱩᱥ, ᱪᱮᱫ ᱞᱮᱠᱟᱱᱟᱜ ᱡᱩᱞᱩᱜ? ᱡᱩᱞᱩᱜ ᱡᱤᱱᱤᱥ ᱢᱟ ᱟᱫᱚ ᱟᱵᱚᱣᱟᱜ ᱢᱟ ᱱᱩᱠᱩ ᱪᱷᱟᱹᱛᱤᱠ ᱠᱚ ᱵᱟᱠᱚ ᱟᱸᱡᱚᱢ ᱛᱟᱵᱚᱣᱟ ᱠᱟᱛᱷᱟ ᱠᱚ ᱱᱟᱦᱟᱜ᱾ ᱟᱫᱚ ᱤᱱᱟᱹ ᱠᱷᱟᱱ ᱜᱮ ᱱᱟᱦᱟᱜ ᱟᱫᱚ ᱟᱵᱚ ᱢᱟ ᱚᱱᱟ ᱠᱷᱟᱹᱛᱤᱨ ᱜᱮ ᱥᱮᱸᱜᱮᱞ ᱵᱚᱱ ᱞᱟᱜᱟᱣ ᱞᱟᱜᱟᱫ ᱱᱟᱦᱟᱜ ᱵᱚᱱ ᱢᱮᱱ ᱟᱠᱟᱫᱼᱟ᱾ ᱟᱫᱚ ᱱᱟᱦᱟᱜ ᱛᱟᱭᱚᱢ ᱫᱚ ᱟᱵᱚ ᱦᱚᱸ ᱯᱩᱨᱟᱹ ᱵᱚ ᱨᱟᱹᱜᱤ ᱪᱟᱵᱟ ᱟᱠᱟᱱᱟ ᱥᱮ, ᱟᱫᱚ ᱯᱟᱞᱮ ᱩᱱᱠᱩ ᱥᱟᱞᱟᱜ ᱟᱵᱚ ᱦᱚᱸ ᱡᱩᱫᱽᱫᱷᱚᱭᱟᱵᱚᱱ ᱱᱟᱦᱟᱜ ᱯᱟᱞᱮ, ᱟᱫᱚ ᱚᱱᱟ ᱜᱮ ᱱᱟᱦᱟᱜ ᱥᱮᱸᱜᱮᱞ ᱞᱟᱜᱟᱣ ᱫᱚ᱾ ᱵᱮᱫᱽᱱᱟᱴᱤ ᱵᱞᱚᱠ ᱨᱤᱱ, ᱟᱨ ᱴᱚᱞᱟ ᱫᱚ ᱵᱚᱰᱜᱩᱢᱟ ᱛᱟᱞᱮ, ᱵᱤᱡᱚᱭ ᱦᱮᱢᱵᱨᱚᱢ, ᱧᱩᱛᱩᱢ ᱫᱚ ᱵᱤᱡᱚᱭ ᱦᱮᱢᱵᱨᱚᱢ᱾ ᱪᱮᱫ ᱞᱮᱠᱟᱱᱟᱜ ᱨᱟᱹᱜᱤ ᱵᱩᱡᱷᱟᱹᱜ ᱠᱟᱱᱟ ᱛᱮᱦᱮᱧ ᱞᱮᱠᱟᱱᱟᱜ ᱫᱤᱱ ᱨᱮ? ᱨᱟᱹᱜᱤ ᱢᱟ ᱟᱹᱰᱤ ᱜᱟᱱ ᱜᱮ ᱵᱩᱡᱷᱟᱹᱜ ᱠᱟᱱᱟ, ᱟᱨ ᱛᱮᱦᱮᱧ ᱢᱟ ᱨᱟᱞᱤ ᱠᱮᱜᱼᱟ ᱞᱮ, ᱟᱜᱟᱢᱤ ᱫᱤᱱ ᱨᱮᱫᱚ ᱟᱨ ᱵᱷᱚᱭᱚᱝᱠᱚᱨ ᱜᱮ ᱱᱟᱦᱟᱜ ᱞᱮ ᱫᱮᱠᱷᱟᱣ ᱟᱠᱚᱣᱟ᱾ ᱨᱮᱞᱤ ᱨᱮ ᱟᱯᱮᱭᱟᱜ ᱫᱟᱹᱵᱤ ᱠᱚ ᱪᱮᱫ ᱛᱟᱦᱮᱸ ᱞᱮᱱᱟ? ᱫᱟᱹᱵᱤ ᱫᱚ ᱛᱟᱦᱮᱸ ᱞᱮᱱᱟ ᱢᱚᱭᱩᱨᱵᱷᱚᱸᱡᱽ ᱵᱟᱨ ᱵᱷᱟᱜᱚᱜ ᱨᱮᱭᱟᱜ ᱢᱮᱱᱟᱜᱼᱟ ᱚᱠᱟ, ᱚᱱᱟ ᱛᱮᱦᱮᱧ ᱵᱟᱞᱮ ᱵᱷᱟᱜᱽ ᱦᱚᱪᱚᱣᱟᱜᱼᱟ, ᱚᱱᱟᱨᱮ, ᱚᱱᱟ ᱫᱟᱹᱵᱤ ᱞᱮ ᱫᱚᱦᱚ ᱟᱠᱟᱫᱼᱟ᱾ ᱛᱤᱱᱟᱹᱜ, ᱪᱮᱫ ᱞᱮᱠᱟ ᱢᱟᱭᱟᱢ, ᱪᱮᱫ ᱞᱮᱠᱟ ᱥᱮᱸᱜᱮᱞ ᱡᱩᱞᱩᱜ ᱠᱟᱱᱟ? ᱢᱟᱭᱟᱢ, ᱦᱚᱲᱢᱚ ᱵᱷᱤᱛᱨᱤ ᱨᱮᱱᱟᱜ ᱡᱟᱦᱟᱸ ᱞᱮᱠᱟ ᱢᱟᱭᱟᱢ ᱢᱤᱫᱴᱤᱡ ᱢᱮᱱᱟᱜᱼᱟ᱾ ᱢᱟᱭᱟᱢ ᱫᱚ ᱟᱹᱰᱤ ᱡᱳᱨ ᱜᱮ ᱞᱚᱞᱚᱜ ᱠᱟᱱᱟ᱾ ᱪᱩᱞᱦᱟᱹ ᱵᱩᱴᱟᱹ ᱨᱮ ᱡᱮᱢᱛᱤ, ᱪᱩᱞᱦᱟᱹ ᱨᱮ ᱡᱮᱢᱚᱱ ᱴᱩᱠᱩᱡ ᱨᱮ ᱫᱟᱠᱟ ᱵᱚᱱ ᱪᱚᱸᱫᱟᱭᱟ, ᱚᱱᱟ ᱠᱷᱚᱱᱟᱜ ᱦᱚᱸ ᱟᱨᱚ ᱵᱟᱹᱲᱛᱤ ᱜᱮ ᱞᱚᱞᱚ ᱵᱩᱡᱷᱟᱹᱜ ᱠᱟᱱᱟ᱾ ᱡᱮᱦᱮᱛᱩ ᱱᱩᱠᱩ ᱫᱤᱠᱩ ᱠᱷᱟᱹᱛᱤᱨ ᱛᱮᱦᱮᱧ ᱱᱩᱱᱟᱹᱜ ᱰᱷᱮᱨ ᱵᱚ ᱡᱟᱣᱨᱟ ᱠᱟᱱᱟ, ᱡᱷᱚᱛᱚ ᱠᱚ ᱨᱮᱡ ᱪᱟᱵᱟᱭᱮᱫ ᱵᱚᱱᱟ᱾ ᱡᱮᱢᱚᱱ ᱜᱩᱸᱰᱩᱨᱤᱭᱟᱹ ᱨᱮ ᱢᱟᱲᱟᱝ ᱡᱮᱢᱛᱤ ᱦᱩᱞ ᱦᱩᱭ ᱞᱮᱱ ᱛᱟᱦᱮᱸᱫ, ᱚᱱᱠᱟ ᱜᱮ ᱦᱩᱞ ᱦᱩᱭᱩᱜᱼᱟ᱾ ᱟᱨ ᱚᱱᱠᱟ ᱜᱮ ᱞᱟᱜᱟ ᱞᱟᱜᱟ ᱛᱮ ᱵᱟᱵᱚ ᱢᱟᱜ ᱞᱮᱠᱚ ᱠᱷᱟᱱ ᱛᱤᱥ ᱦᱚᱸ ᱵᱟᱝ ᱥᱚᱢᱟᱫᱷᱟᱱᱟ᱾ ᱵᱮᱜᱚᱨ ᱛᱟᱯᱟᱢ, ᱵᱮᱜᱚᱨ ᱢᱟᱯᱟᱜ ᱵᱟᱠᱷᱟᱱ ᱫᱚ ᱪᱮᱫ ᱦᱚᱸ ᱵᱟᱝ ᱥᱚᱢᱟᱫᱷᱟᱱ ᱟᱠᱟᱱᱟ ᱛᱮᱦᱮᱧ ᱫᱷᱟᱹᱨᱤᱡ ᱛᱮ᱾ ᱡᱮᱢᱚᱱ ᱵᱟᱵᱟ ᱛᱤᱞᱠᱟᱹ ᱢᱟᱹᱡᱷᱤ ᱯᱷᱟᱥᱴ ᱯᱷᱨᱤᱰᱚᱢ ᱯᱷᱟᱭᱴᱟᱨ ᱛᱟᱦᱮᱸ ᱞᱮᱱ ᱛᱟᱵᱚᱱᱟᱭ, ᱚᱸᱰᱮ ᱠᱷᱚᱱᱟᱜ ᱦᱚᱸ ᱛᱟᱯᱟᱢ ᱟᱨᱟᱢᱵᱚ ᱟᱠᱟᱱᱟ, ᱤᱝᱨᱮᱡᱽ ᱞᱟᱜᱟ ᱫᱷᱟᱹᱨᱤᱡ ᱦᱚᱸ ᱛᱟᱯᱟᱢ᱾ ᱟᱨ ᱛᱮᱦᱮᱧ ᱟᱵᱚ ᱫᱤᱠᱩ ᱵᱚ ᱞᱟᱜᱟ ᱠᱚᱣᱟ, ᱡᱩᱫᱤ ᱛᱟᱯᱟᱢ ᱢᱟᱯᱟᱜ ᱵᱟᱠᱷᱟᱱ ᱵᱟᱵᱚ ᱞᱟᱜᱟ ᱫᱟᱲᱮ ᱟᱠᱚᱣᱟ᱾ ᱚᱱᱟ ᱫᱚ ᱯᱩᱨᱟᱹ ᱴᱷᱟᱹᱣᱠᱟᱹ ᱜᱤᱧ ᱵᱟᱲᱟᱭ ᱟᱠᱟᱫ, ᱵᱤᱱ ᱢᱟᱯᱟᱜ᱾ ᱱᱚᱣᱟ ᱨᱮᱱᱟᱜ ᱥᱚᱨᱠᱟᱨᱟᱜ ᱫᱳᱥ ᱫᱚ ᱵᱟᱝ ᱠᱟᱱᱟ, ᱡᱟᱦᱟᱸ ᱞᱮᱠᱟ ᱱᱩᱠᱩ ᱮᱴᱟᱜ ᱠᱷᱚᱱᱟᱜ ᱡᱟᱦᱟᱸ ᱞᱮᱠᱟ ᱫᱤᱥᱩᱣᱟᱹ ᱠᱚ ᱦᱮᱡ ᱠᱟᱛᱮ ᱠᱚ ᱟᱠᱚᱣᱟᱜ ᱨᱟᱡᱽ, ᱱᱚᱣᱟ ᱢᱚᱭᱩᱨᱵᱷᱚᱸᱡᱽ ᱫᱚ ᱟᱹᱫᱤᱵᱟᱹᱥᱤ ᱠᱚᱣᱟᱜ ᱨᱟᱡᱽ ᱠᱟᱱᱟ᱾ ᱛᱚ ᱫᱤᱥᱩᱣᱟᱹ ᱠᱚ ᱱᱚᱰᱮ ᱨᱟᱡᱽ ᱪᱟᱞᱟᱜ ᱠᱟᱱᱟ, ᱫᱤᱥᱩᱣᱟᱹ ᱠᱚ ᱪᱮᱫ ᱢᱮᱥᱮᱡᱽ ᱮᱢᱟ ᱠᱚᱣᱟ ᱱᱚᱣᱟ ᱢᱤᱰᱤᱭᱟ ᱢᱟᱫᱽᱫᱷᱚᱢ ᱛᱮ? ᱢᱤᱰᱤᱭᱟ ᱢᱟᱫᱽᱫᱷᱚᱢ ᱛᱮᱫᱚ ᱯᱨᱚᱛᱷᱚᱢ ᱥᱟᱱᱛᱟᱲ ᱵᱚᱭᱦᱟ ᱠᱚ ᱟᱨ ᱟᱵᱚ ᱢᱟᱹᱭ ᱠᱚ, ᱫᱟᱹᱭ ᱠᱚ, ᱟᱭᱳ ᱠᱚ ᱡᱷᱚᱛᱚ ᱢᱤᱫᱴᱤᱡ ᱡᱩᱢᱤᱫ ᱦᱩᱭ ᱟᱵᱚᱱᱟ᱾ ᱥᱮᱫᱟᱭ ᱡᱮᱢᱛᱤ ᱟᱵᱚ ᱵᱷᱚᱸᱡᱽ ᱵᱤᱨ ᱵᱷᱩᱨᱠᱟᱹ ᱤᱯᱤᱞ ᱡᱤᱢᱛᱤ ᱥᱩᱱᱮᱨᱟᱢ ᱥᱚᱨᱮᱱ ᱛᱟᱦᱮᱸ ᱞᱮᱱᱟᱭ, ᱩᱱᱤᱭᱟᱜ ᱟᱹᱭᱩᱨ ᱛᱮ ᱟᱹᱰᱤᱜᱟᱱ ᱦᱟᱡᱟᱨ ᱦᱟᱡᱟᱨ ᱦᱚᱲ ᱡᱮᱢᱚᱱ ᱠᱚ ᱛᱟᱦᱮᱸ ᱞᱮᱱᱟ, ᱱᱤᱛᱚᱜ ᱚᱱᱠᱟ ᱜᱮ ᱯᱟᱹᱰᱩᱨᱟᱢ ᱦᱮᱢᱵᱨᱚᱢ ᱛᱟᱹᱠᱤᱱ ᱯᱮᱥᱟ ᱠᱚᱢᱤᱴᱤ ᱢᱟᱫᱽᱫᱷᱚᱢ ᱛᱮ ᱟᱹᱠᱤᱱ ᱴᱷᱮᱱ ᱦᱚᱸ ᱟᱹᱰᱤᱜᱟᱱ ᱦᱚᱲ ᱢᱮᱱᱟᱜ ᱠᱚᱣᱟ᱾ ᱩᱱᱠᱤᱱ ᱦᱚᱸ ᱡᱮᱢᱚᱱ ᱱᱤᱛᱚᱜ ᱠᱤᱱ ᱞᱟᱦᱟ ᱥᱮᱱ ᱠᱤᱱ ᱪᱟᱞᱟᱜ ᱠᱟᱱ ᱛᱟᱵᱚᱱᱟ᱾ ᱵᱷᱚᱸᱡᱽ ᱫᱤᱥᱚᱢ ᱛᱤᱥ ᱦᱚᱸ ᱟᱹᱠᱤᱱ ᱦᱚᱸᱠᱤᱱ ᱞᱟᱹᱭ ᱦᱚᱪᱚᱭᱮᱫ ᱜᱮᱭᱟ, ᱟᱹᱠᱤᱱ ᱛᱟᱦᱮᱸ ᱛᱩᱞᱩᱡ ᱟᱨ ᱟᱵᱚ ᱠᱚ ᱛᱟᱦᱮᱸ ᱛᱩᱞᱩᱡ ᱫᱚ ᱛᱤᱥ ᱦᱚᱸ ᱵᱟᱝ ᱵᱟᱨ ᱵᱷᱟᱜᱚᱜᱼᱟ ᱢᱮᱱᱛᱮ ᱴᱷᱟᱹᱣᱠᱟᱹ ᱠᱤᱱ ᱞᱟᱹᱭᱮᱜᱼᱟ᱾ ᱟᱨ ᱚᱱᱟᱜᱮ ᱟᱞᱮᱭᱟᱜ ᱦᱚᱸ ᱟᱥᱟ, ᱚᱱᱟ ᱠᱷᱟᱹᱛᱤᱨ ᱜᱮᱞᱮ ᱦᱤᱡᱩᱜ ᱠᱟᱱᱟ᱾ ᱡᱟᱦᱟᱸ ᱞᱮᱠᱟ ᱵᱚᱱ ᱞᱟᱹᱭᱟ, 1949 ᱥᱟᱹᱦᱤᱛ ᱨᱮᱱᱟᱜ ᱠᱟᱛᱷᱟ ᱵᱚᱱ ᱩᱭᱦᱟᱹᱨᱟ, ᱡᱟᱦᱟᱸ ᱞᱮᱠᱟ ᱱᱚᱣᱟ ᱢᱚᱭᱩᱨᱵᱷᱚᱸᱡᱽ ᱢᱤᱫᱴᱤᱡ ᱥᱴᱮᱴ ᱛᱟᱦᱮᱸ ᱞᱮᱱᱟ, 1949 ᱥᱟᱹᱦᱤᱛ ᱨᱮ ᱢᱟᱨᱡᱟᱨ ᱮᱜᱽᱨᱤᱢᱮᱱᱴ ᱠᱟᱛᱮ ᱡᱟᱦᱟᱸ ᱞᱮᱠᱟ ᱠᱚ ᱩᱲᱤᱥᱥᱟ ᱥᱟᱞᱟᱜ ᱠᱚ ᱢᱮᱥᱟ ᱠᱮᱜᱼᱟ, ᱩᱲᱤᱥᱥᱟ ᱥᱟᱞᱟᱜ ᱢᱮᱥᱟ ᱠᱟᱛᱮ ᱱᱚᱣᱟ ᱢᱚᱭᱩᱨᱵᱷᱚᱸᱡᱽ ᱨᱮᱱᱟᱜ ᱡᱟᱦᱟᱸ ᱛᱤᱱᱟᱹᱜ ᱡᱟᱸᱜᱟ ᱛᱤ ᱠᱚ ᱯᱩᱨᱟᱹ ᱧᱩᱨ ᱪᱟᱵᱟᱭᱮᱱᱟ᱾ ᱱᱤᱛᱚᱜ ᱟᱨᱦᱚᱸ ᱢᱚᱭᱩᱨᱵᱷᱚᱸᱡᱽ ᱨᱮ ᱱᱚᱣᱟ ᱴᱟᱨᱜᱮᱴ ᱱᱩᱠᱩ ᱡᱟᱦᱟᱸ ᱫᱤᱥᱩᱣᱟᱹ ᱠᱚ, ᱡᱟᱦᱟᱸ ᱞᱮᱠᱟ ᱠᱚᱴᱚᱠ ᱵᱷᱩᱵᱽᱱᱮᱥᱚᱨ ᱠᱚᱨᱮᱱ ᱡᱟᱦᱟᱸ ᱛᱤᱱᱟᱹᱜ ᱫᱤᱥᱩᱣᱟᱹ ᱠᱚ ᱦᱮᱡ ᱠᱟᱛᱮ ᱱᱚᱣᱟ ᱢᱚᱭᱩᱨᱵᱷᱚᱸᱡᱽ ᱨᱮᱠᱚ ᱨᱟᱡᱮᱜᱼᱟ, ᱢᱮᱱᱠᱷᱟᱱ ᱩᱱᱠᱩ ᱱᱤᱛᱚᱜ ᱠᱚ ᱪᱟᱦᱟᱭᱟ ᱱᱚᱣᱟ ᱢᱚᱭᱩᱨᱵᱷᱚᱸᱡᱽ ᱵᱟᱨᱭᱟ ᱡᱤᱞᱟᱹ, ᱡᱟᱦᱟᱸ ᱞᱮᱠᱟ ᱫᱚ ᱱᱟᱜ ᱨᱟᱭᱨᱚᱝᱯᱩᱨ ᱨᱮ ᱢᱤᱫᱴᱤᱡ ᱡᱤᱞᱟᱹ ᱟᱨ ᱚᱱᱠᱟ ᱜᱮ ᱵᱟᱹᱨᱯᱟᱫᱟ ᱠᱚ ᱡᱤᱞᱟᱹ᱾ ᱢᱮᱱᱠᱷᱟᱱ ᱚᱱᱟ ᱠᱚ ᱱᱤᱛᱚᱜ ᱛᱟᱛᱟᱣ ᱨᱮ ᱢᱮᱱᱟᱜ ᱠᱚᱣᱟ ᱱᱚᱰᱮᱱ ᱠᱚ ᱟᱹᱫᱤᱵᱟᱹᱥᱤ᱾